ᱛᱚᱵᱮ ᱰᱟᱺᱜᱩᱣᱟᱹ ᱠᱚᱲᱟ ᱠᱚ, ᱟᱜᱟᱨ ᱟᱯᱮ ᱡᱟᱦᱟᱸ ᱥᱟᱶ ᱯᱮ ᱯᱨᱮᱢ ᱠᱟᱫᱟ ᱟᱨ ᱯᱮ ᱞᱚᱵᱷ ᱠᱟᱫᱟ ᱟᱨ ᱩᱱᱠᱩ ᱫᱩᱞᱟᱹᱲ ᱨᱮ ᱯᱩᱨᱟᱹ ᱯᱮ ᱯᱟᱜᱚᱞ ᱟᱠᱟᱱᱟ, ᱛᱚ ᱯᱞᱤᱡ ᱟᱯᱮ ᱱᱤᱭᱟᱹ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱡᱟᱹᱨᱩᱲ ᱯᱮ ᱧᱮᱞᱟ᱾ ᱛᱚᱵᱮ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱮ ᱟᱱᱫᱟᱨ ᱥᱟᱹᱨᱤ ᱥᱟᱹᱨᱤ ᱛᱤᱱᱟᱹᱜ ᱫᱚᱨᱫᱽᱱᱟᱠ ᱟᱨ ᱛᱤᱱᱟᱹᱜ ᱦᱟᱴᱠᱮ ᱮᱞᱵᱟᱢ ᱵᱷᱤᱰᱤᱭᱳ ᱥᱠᱨᱤᱱ ᱦᱩᱭᱩᱜ ᱠᱟᱱᱟ᱾ ᱚᱸᱰᱮ ᱠᱚ ᱢᱮᱱ ᱞᱮᱠᱟ ᱠᱤ ᱫᱩᱞᱟᱹᱲ ᱠᱮᱫ ᱢᱮ ᱵᱟᱨ ᱫᱤᱱ ᱟᱨᱮᱢ ᱨᱟᱜ ᱦᱚᱪᱚ ᱠᱤᱫᱤᱧᱟ ᱢᱚᱬᱮ ᱥᱤᱧ ᱞᱟᱹᱜᱤᱫ, ᱢᱚᱬᱮ ᱥᱤᱧ ᱞᱟᱹᱜᱤᱫ᱾ ᱦᱮᱸ ᱠᱚ ᱥᱟᱹᱨᱤ ᱥᱟᱹᱨᱤ ᱯᱮ ᱟᱸᱡᱚᱢ ᱠᱮᱫᱟ᱾ ᱟᱜᱟᱨ ᱟᱯᱮ ᱡᱟᱦᱟᱸ ᱥᱟᱶ ᱯᱮ ᱫᱩᱞᱟᱹᱲ ᱠᱮᱫᱟ ᱦᱟᱢᱮᱥᱟ ᱟᱨ ᱟᱹᱰᱤ ᱵᱷᱟᱨᱚᱥᱟ ᱦᱮᱱᱟᱜ ᱯᱮᱭᱟ ᱩᱱᱤ ᱠᱩᱲᱤ ᱨᱮ, ᱡᱟᱦᱟᱸ ᱫᱚ ᱯᱩᱨᱟᱹ ᱟᱢ ᱥᱟᱶ ᱯᱨᱮᱢ ᱠᱟᱜ, ᱞᱮᱠᱤᱱ ᱩᱱᱤ ᱠᱩᱲᱤ ᱜᱮ ᱟᱜᱟᱨ ᱵᱤᱪ ᱨᱮ ᱫᱷᱳᱠᱟᱭ ᱮᱢᱟᱢ ᱠᱟᱱ ᱠᱷᱟᱡ, ᱟᱢ ᱩᱱᱤ ᱩᱭᱦᱟᱹᱨ ᱛᱮ ᱢᱟᱹᱦᱱᱟᱹ ᱫᱤᱱ, 15 ᱫᱤᱱ, ᱥᱟᱞ ᱵᱷᱟᱨ ᱫᱤᱱ ᱨᱟᱜ ᱫᱟ ᱫᱤᱥᱟᱹ ᱫᱤᱥᱟᱹ ᱛᱮ, ᱞᱮᱠᱤᱱ ᱚᱱᱟ ᱨᱟᱜ ᱠᱟᱛᱮ ᱯᱷᱟᱭᱫᱟ ᱪᱮᱫ ᱦᱚᱸ ᱵᱟᱝ, ᱜᱚᱡᱚᱜ ᱨᱮᱱᱟᱜ ᱵᱚᱱ ᱠᱳᱥᱤᱥ ᱫᱟ, ᱭᱟ ᱯᱷᱤᱨ ᱩᱱᱤ ᱵᱮᱜᱚᱨ ᱡᱤᱭᱚᱱ ᱟᱢᱟᱜ ᱵᱟᱹᱱᱩᱜ ᱞᱮᱠᱟᱢ ᱟᱹᱭᱠᱟᱹᱣᱟ, ᱭᱟ ᱯᱷᱤᱨ ᱪᱮᱠᱟᱢ ᱠᱷᱟᱸᱰᱟᱣᱟ ᱩᱱᱤ ᱵᱮᱜᱚᱨ ᱡᱤᱱᱫᱜᱤ᱾ ᱛᱚ ᱚᱱᱟ ᱞᱟᱹᱜᱤᱫ ᱟᱯᱮ ᱵᱷᱤᱰᱤᱭᱳ ᱥᱩᱨᱩ ᱠᱷᱚᱱ ᱢᱩᱪᱟᱹᱫ ᱫᱷᱟᱹᱵᱤᱡ ᱧᱮᱞ ᱯᱮ, ᱛᱚᱵᱮ ᱯᱟᱛᱟ ᱪᱟᱞᱟᱜ ᱯᱮ ᱠᱤ ᱱᱤᱭᱟᱹ ᱵᱷᱤᱰᱤᱭᱳ ᱠᱮ ᱟᱱᱫᱟᱨ ᱥᱟᱹᱨᱤ ᱥᱟᱹᱨᱤ ᱛᱤᱱᱟᱹᱜ ᱨᱳᱢᱟᱱᱴᱤᱠ ᱟᱨ ᱛᱤᱱᱟᱹᱜ ᱫᱚᱨᱫᱽᱱᱟᱠ ᱟᱨ ᱛᱤᱱᱟᱹᱜ ᱢᱳᱴᱤᱵᱷᱮᱥᱚᱱ ᱠᱟᱱᱟ ᱟᱨ ᱛᱤᱱᱟᱹᱜ ᱫᱩᱞᱟᱹᱲ ᱛᱮ ᱯᱮ ᱨᱟᱜ ᱫᱟ ᱱᱚᱜᱼᱚ ᱱᱤᱭᱟᱹ ᱵᱷᱤᱰᱤᱭᱳ ᱞᱮᱠᱟ ᱫᱚ᱾ ᱵᱟᱨ ᱫᱤᱱᱤᱧ ᱫᱩᱞᱟᱹᱲ ᱞᱮᱫᱟ, ᱢᱚᱬᱮ ᱢᱟᱦᱟᱧ ᱨᱟᱜ ᱠᱮᱫ᱾ ᱚᱱᱠᱟᱱᱟᱜ ᱫᱩᱞᱟᱹᱲ ᱫᱚ ᱟᱞᱚ ᱠᱟᱡᱽ ᱜᱮ᱾ ᱥᱮᱨᱮᱧ ᱠᱟᱛᱮ ᱥᱴᱤᱵᱷᱮᱱ ᱫᱟᱫᱟ ᱟᱨ ᱥᱟᱶᱛᱮ ᱦᱤᱨᱳᱭᱤᱱ ᱨᱮ ᱦᱮᱱᱟᱜ ᱠᱤᱱᱟ ᱢᱟᱨᱤᱭᱟᱢ ᱫᱤ ᱟᱨ ᱤᱞᱤᱭᱟᱥ ᱫᱟᱫᱟ ᱟᱨ ᱥᱟᱶᱛᱮ ᱱᱤᱭᱟᱹ ᱵᱷᱤᱰᱤᱭᱳ ᱡᱟᱦᱟᱸ ᱥᱴᱳᱨᱤ ᱠᱨᱤᱭᱮᱴ ᱠᱟᱛᱮ ᱫᱚᱨᱫᱽᱱᱟᱠ ᱤᱱᱟᱹ ᱢᱳᱴᱤᱵᱷᱮᱥᱚᱱ ᱦᱩᱭᱩᱜ ᱠᱟᱱ ᱛᱟᱵᱚᱱᱟ ᱵᱟᱲᱟᱠ ᱥᱚᱨᱮᱱ ᱫᱟᱫᱟ᱾ ᱳᱠᱮ,